ᱯᱨᱚᱵᱷᱩ ᱡᱤᱥᱩ ᱧᱩᱛᱩᱢ ᱛᱮ ᱡᱚᱛᱚ ᱠᱚ ᱡᱚᱦᱟᱨ᱾ ᱟᱨ ᱱᱚᱣᱟ ᱥᱟᱱᱛᱟᱞᱤ ᱵᱟᱭᱵᱮᱞ ᱯᱟᱲᱦᱟᱣ ᱨᱮ ᱟᱯᱮ ᱥᱟᱱᱟᱢ ᱠᱚᱧ ᱟᱛᱟᱝ ᱮᱫ ᱯᱮᱭᱟ᱾ ᱫᱮᱞᱟ ᱛᱚᱵᱮ ᱛᱤᱦᱤᱧ ᱟᱵᱚ ᱡᱮᱱᱮᱥᱤᱥ ᱯᱩᱛᱷᱤ ᱵᱚᱱ ᱯᱟᱲᱦᱟᱣᱟ ᱟᱨ ᱟᱹᱰᱤ ᱟᱞᱜᱟ ᱫᱷᱟᱨᱟᱛᱮ ᱛᱤᱦᱤᱧ ᱟᱵᱚ ᱵᱚᱱ ᱯᱟᱲᱦᱟᱣᱟ, ᱡᱮ ᱚᱠᱟ ᱫᱚ ᱡᱚᱛᱚ ᱤᱥᱟᱹᱭ ᱦᱚᱲ ᱥᱮ ᱵᱤᱥᱣᱟᱹᱥᱤ ᱠᱚ ᱵᱟᱰᱟᱭ ᱨᱮᱭᱟᱜ ᱡᱟᱹᱨᱩᱲ ᱢᱮᱱᱟᱜᱼᱟ᱾ ᱟᱨ ᱟᱹᱰᱤ ᱟᱞᱜᱟ ᱛᱟᱹᱨᱤᱠᱟ ᱛᱤᱧ ᱞᱟᱹᱭ ᱟᱵᱚᱱᱟ ᱟᱨ ᱵᱮᱥᱤᱠ ᱤᱱᱯᱷᱚᱨᱢᱮᱥᱚᱱ ᱵᱚᱱ ᱪᱮᱫᱟ, ᱡᱮ ᱜᱚᱴᱟ ᱟᱹᱰᱤ ᱰᱤᱯᱞᱤ ᱵᱟᱵᱚᱱ ᱪᱮᱫ ᱨᱮᱦᱚᱸ, ᱮᱱᱠᱷᱟᱱ ᱟᱹᱰᱤ ᱟᱞᱜᱟ ᱛᱮ ᱟᱵᱚ ᱱᱚᱣᱟ ᱯᱩᱛᱷᱤ ᱜᱚᱴᱟ ᱵᱚᱱ ᱥᱴᱟᱰᱤ ᱫᱟᱲᱮᱭᱟᱜᱼᱟ᱾ ᱯᱷᱟᱱᱰᱟᱢᱮᱱᱴᱟᱞ ᱚᱠᱟᱴᱟᱜ ᱫᱚ ᱵᱮᱥᱤᱠ ᱥᱴᱟᱰᱤ ᱠᱟᱱ, ᱵᱮᱥᱤᱠ ᱯᱟᱲᱦᱟᱣ, ᱚᱱᱟ ᱵᱚᱱ ᱪᱮᱫᱟ᱾ ᱱᱚᱣᱟ ᱯᱩᱛᱷᱤ ᱫᱚ ᱢᱚᱥᱮ ᱦᱚᱛᱮ ᱛᱮ ᱚᱞ ᱠᱟᱱᱟ᱾ ᱟᱨ ᱱᱚᱣᱟ ᱨᱮᱭᱟᱜ ᱯᱩᱛᱷᱤ ᱨᱮᱭᱟᱜ ᱚᱞᱚᱜ ᱥᱚᱢᱚᱭ ᱱᱚᱣᱟ ᱨᱮᱭᱟᱜ ᱰᱮᱴ ᱟᱵᱚ ᱮᱠᱡᱮᱠᱴᱞᱤ ᱵᱟᱵᱚᱱ ᱞᱟᱹᱭ ᱫᱟᱲᱮᱭᱟᱜᱼᱟ, ᱢᱮᱱᱠᱷᱟᱱ ᱮᱱᱦᱚᱸ ᱵᱟᱲᱟᱭᱚᱜ ᱠᱟᱱᱟ ᱡᱮ 1800 BC ᱨᱮ ᱚᱞ ᱠᱟᱱᱟ᱾ ᱟᱨ ᱱᱚᱣᱟ ᱨᱮᱭᱟᱜ ᱞᱳᱠᱮᱥᱚᱱ, ᱚᱱᱟ ᱯᱩᱛᱷᱤ ᱚᱠᱟ ᱡᱟᱭᱜᱟ ᱠᱷᱚᱱ ᱠᱚ ᱚᱞ ᱠᱟᱫᱟ, ᱚᱱᱟ ᱫᱚ ᱮᱫᱮᱱ ᱥᱮ ᱤᱡᱤᱯᱴ ᱠᱷᱚᱱ ᱵᱚᱱ ᱢᱮᱱ ᱠᱮᱭᱟ᱾ ᱟᱨ ᱱᱚᱣᱟ ᱯᱩᱛᱷᱤ ᱨᱮ ᱢᱮᱱ ᱠᱮᱨᱮᱠᱴᱟᱨ ᱫᱚ ᱚᱠᱚᱭ ᱠᱟᱱᱟ ᱠᱚ, ᱢᱮᱱ ᱨᱳᱞ ᱫᱚ ᱚᱠᱚᱭ ᱠᱚ ᱢᱮᱱᱟᱜ ᱠᱚᱣᱟ ᱱᱚᱣᱟ ᱯᱩᱛᱷᱤ ᱨᱮ ᱟᱵᱚ ᱵᱚᱱ ᱧᱮᱞ ᱞᱮᱠᱚ ᱠᱷᱟᱱ, ᱟᱵᱚ ᱵᱚᱱ ᱧᱮᱞ ᱠᱚᱣᱟ ᱟᱫᱟᱢ, ᱦᱟᱣᱟ, ᱱᱳᱦᱟ, ᱟᱵᱨᱟᱦᱟᱢ, ᱥᱟᱨᱟ, ᱤᱥᱟᱦᱟᱠ, ᱡᱟᱠᱩᱵ, ᱡᱳᱥᱮᱯ, ᱠᱟᱭᱮᱱ ᱟᱨ ᱦᱟᱵᱮᱞ᱾ ᱟᱨ ᱢᱤᱞ ᱠᱟᱛᱮ ᱱᱚᱣᱟ ᱯᱩᱛᱷᱤ ᱨᱮᱭᱟᱜ ᱟᱵᱚ ᱥᱟᱢᱟᱨᱤ ᱵᱚᱱ ᱧᱮᱞ ᱞᱮᱠᱷᱟᱡ, ᱱᱚᱣᱟ ᱜᱚᱴᱟ ᱯᱩᱛᱷᱤ ᱨᱮᱭᱟᱜ ᱢᱮᱱ ᱠᱟᱛᱷᱟ ᱵᱚᱱ ᱧᱮᱞ ᱞᱮᱠᱷᱟᱡ ᱫᱚ, ᱱᱚᱣᱟ ᱯᱩᱛᱷᱤ ᱫᱚ, ᱡᱮ ᱱᱚᱣᱟ ᱡᱮᱱᱮᱥᱤᱥ ᱯᱩᱛᱷᱤ ᱫᱚ ᱵᱟᱭᱵᱮᱞ ᱨᱮᱭᱟᱜ ᱯᱟᱹᱦᱤᱞ ᱯᱩᱛᱷᱤ ᱠᱟᱱᱟ᱾ ᱟᱨ ᱚᱠᱟ ᱫᱚ ᱱᱚᱣᱟᱭ ᱥᱚᱫᱚᱨ ᱫᱟ ᱱᱚᱣᱟ ᱯᱩᱛᱷᱤ ᱨᱮ, ᱡᱮ ᱤᱥᱥᱚᱨ ᱫᱚ ᱫᱷᱟᱹᱨᱛᱤ ᱵᱮᱱᱟᱣ ᱠᱮᱫᱟ, ᱢᱟᱱᱣᱟ ᱠᱚᱭ ᱥᱤᱨᱡᱟᱹᱣ ᱠᱮᱫ ᱵᱚᱱᱟ᱾ ᱟᱨ ᱱᱚᱣᱟ ᱦᱚᱸᱭ ᱩᱫᱩᱜ ᱫᱟ ᱡᱮ ᱟᱫᱟᱢ ᱟᱨ ᱦᱟᱣᱟ ᱩᱱᱠᱤᱱᱟᱜ ᱦᱩᱠᱩᱢ ᱵᱮᱵᱟᱛᱟᱣ ᱠᱟᱨᱚᱱᱟᱜ ᱛᱮ ᱪᱮᱫ ᱦᱮᱡ ᱮᱱᱟ? ᱠᱟᱨᱮᱯᱥᱚᱱ ᱦᱮᱡ ᱮᱱᱟ, ᱜᱩᱡᱩᱜ ᱦᱮᱡ ᱮᱱᱟ, ᱞᱟᱡᱟᱣ ᱦᱮᱡ ᱮᱱᱟ, ᱵᱚᱛᱚᱨ ᱦᱮᱡ ᱮᱱᱟ, ᱟᱨ ᱤᱥᱥᱚᱨ ᱠᱷᱚᱡ ᱥᱟᱺᱜᱤᱧᱚᱜ ᱦᱮᱡ ᱮᱱᱟ᱾ ᱢᱮᱱᱠᱷᱟᱱ ᱟᱹᱰᱤ ᱩᱥᱟᱹᱨᱟ ᱜᱮ ᱤᱥᱥᱚᱨᱟᱜ ᱫᱩᱞᱟᱹᱲ ᱱᱚᱣᱟ ᱨᱮ ᱟᱨᱦᱚᱸᱭ ᱥᱚᱫᱚᱨᱮᱫ ᱠᱟᱱᱟ ᱡᱮ ᱟᱡ ᱨᱮᱱ ᱦᱚᱲ ᱠᱚ ᱵᱟᱧᱪᱟᱣ ᱠᱚ ᱞᱟᱹᱜᱤᱫ ᱢᱤᱫᱴᱮᱱ ᱵᱮᱵᱚᱥᱛᱷᱟ, ᱢᱤᱫᱴᱮᱱ ᱵᱟᱧᱪᱟᱣ ᱥᱮ ᱚᱱᱠᱟᱱᱟᱜ ᱢᱤᱫᱴᱮᱱ ᱜᱚᱜ ᱟᱜ ᱟᱨᱦᱚᱸᱭ ᱥᱚᱫᱚᱨᱮᱫ ᱠᱟᱱᱟ᱾ ᱟᱨ ᱱᱚᱣᱟ ᱚᱠᱟᱴᱟᱜ ᱱᱚᱣᱟ ᱵᱷᱚᱨ ᱥᱮ ᱱᱚᱣᱟ ᱢᱤᱫᱴᱮᱱ ᱜᱚᱜ ᱟᱜ ᱫᱚ ᱩᱱᱠᱩ, ᱱᱚᱣᱟ ᱯᱨᱚᱢᱤᱥ ᱥᱮ ᱱᱚᱣᱟ ᱜᱚᱜ ᱟᱜ ᱫᱚ ᱩᱱᱠᱩ ᱚᱠᱚᱭ ᱦᱟᱛᱟᱣ ᱠᱮᱫᱟ? ᱟᱵᱨᱟᱦᱟᱢ, ᱤᱥᱟᱠ ᱟᱨ ᱡᱟᱠᱩᱵ, ᱚᱠᱟ ᱫᱚ ᱩᱱᱠᱩ ᱚᱠᱚᱭ ᱤᱥᱨᱟᱭᱮᱞ ᱠᱚᱣᱟᱜ ᱵᱷᱚᱵᱤᱥ ᱠᱚ ᱵᱟᱧᱪᱟᱣ ᱠᱮᱫ᱾ ᱛᱤᱱᱨᱮ ᱟᱵᱚ ᱵᱚᱱ ᱧᱮᱞ ᱮᱫᱟ ᱡᱳᱥᱮᱯᱟᱜ ᱡᱟᱨᱱᱤ, ᱩᱱᱤ ᱠᱩᱧ ᱜᱷᱟᱰᱞᱟᱜ ᱠᱷᱚᱱ ᱮᱦᱚᱵ ᱠᱟᱛᱮ ᱟᱨ ᱩᱱᱤ ᱤᱡᱤᱯᱴ ᱨᱮᱱ, ᱢᱤᱥᱚᱨ ᱫᱤᱥᱚᱢ ᱨᱮᱱ ᱢᱤᱫᱴᱮᱱ ᱟᱹᱭᱩᱨᱤᱡ ᱮ ᱦᱩᱭᱩᱜ ᱠᱟᱱ, ᱟᱨ ᱚᱱᱟ ᱫᱚ ᱚᱱᱟᱜᱮ ᱩᱫᱩᱜ ᱮᱫᱟ ᱡᱮ ᱤᱥᱥᱚᱨᱟᱜ ᱢᱤᱫᱴᱮᱱ ᱫᱟᱭᱟ, ᱡᱮ ᱤᱥᱨᱟᱭᱮᱞ ᱠᱚ ᱥᱮ ᱟᱡ ᱨᱮᱱ ᱦᱚᱲ ᱠᱚ ᱵᱟᱧᱪᱟᱣ ᱠᱚ ᱞᱟᱹᱜᱤᱫ ᱢᱤᱫᱴᱮᱱ ᱵᱚᱱᱫᱳᱵᱚᱥ ᱮ ᱫᱚᱦᱚ ᱠᱮᱫᱟ᱾ ᱟᱨ ᱚᱱᱟ ᱫᱚ ᱟᱵᱚ ᱯᱨᱚᱵᱷᱩ ᱡᱤᱥᱩ ᱢᱟᱹᱥᱤ ᱨᱮᱵᱚᱱ ᱧᱮᱞ ᱧᱟᱢ ᱮᱫᱟ ᱡᱮ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱ, ᱢᱟᱱᱣᱟ ᱨᱩᱯᱮ ᱦᱟᱛᱟᱣ ᱦᱟᱛᱟᱣ ᱠᱮᱫ ᱥᱮᱫ ᱞᱮᱠᱟᱛᱮ, ᱱᱚᱣᱟ ᱫᱷᱟᱹᱨᱛᱤ ᱨᱮ ᱦᱮᱡ ᱮᱱ ᱥᱮᱫ ᱞᱮᱠᱟᱛᱮ, ᱟᱨ ᱩᱱᱤᱭᱟᱜ ᱱᱚᱣᱟ ᱯᱞᱟᱱ ᱟᱵᱚ ᱯᱷᱩᱞᱯᱷᱤᱞᱢᱮᱱᱴ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱯᱩᱛᱷᱤ ᱨᱮᱭᱟᱜ ᱢᱮᱱ ᱠᱟᱹᱞᱤ ᱫᱚ ᱠᱟᱱᱟ ᱯᱟᱹᱦᱤᱞ ᱠᱟᱹᱞᱤ, ᱯᱟᱹᱦᱤᱞ ᱦᱟᱹᱴᱤᱧ ᱨᱮᱭᱟᱜ ᱯᱟᱹᱦᱤᱞ ᱠᱟᱹᱞᱤ᱾ ᱟᱨ ᱚᱸᱰᱮ ᱛᱤᱱᱨᱮ ᱟᱵᱚ ᱵᱚᱱ ᱧᱮᱞ ᱮᱫᱟ, ᱚᱸᱰᱮ ᱵᱟᱭᱵᱮᱞ ᱮ ᱢᱮᱱᱫᱟ ᱡᱮ ᱮᱛᱚᱦᱚᱵ ᱨᱮᱫᱚ ᱤᱥᱥᱚᱨ ᱫᱚ ᱥᱮᱨᱢᱟ ᱟᱨ ᱚᱛ ᱮ ᱥᱤᱨᱡᱟᱹᱣ ᱠᱮᱫᱟ᱾ ᱟᱨ ᱚᱱᱟᱭ ᱩᱫᱩᱜ ᱮ ᱠᱟᱱᱟ, ᱮᱛᱚᱦᱚᱵ ᱨᱮ ᱤᱥᱥᱚᱨ ᱫᱚ ᱥᱮᱨᱢᱟ ᱟᱨ ᱚᱛ ᱮ ᱪᱤᱠᱟ ᱠᱮᱫᱟᱭ? ᱥᱤᱨᱡᱟᱹᱣ ᱠᱮᱫᱟ᱾ ᱟᱨ ᱤᱱᱟᱹ ᱠᱟᱛᱮ ᱟᱵᱚ ᱵᱚᱱ ᱧᱮᱞ ᱠᱮᱭᱟ ᱡᱮ ᱡᱮᱱᱮᱥᱤᱥ 3 ᱨᱮᱭᱟᱜ 15 ᱠᱟᱹᱞᱤ ᱨᱮ ᱚᱸᱰᱮ ᱢᱮᱱᱫᱟ ᱡᱮ ᱩᱱᱤ ᱫᱚ ᱟᱢᱟᱜ ᱵᱚᱦᱚᱜ ᱮ ᱜᱮᱡᱮᱨ ᱛᱟᱢᱟ ᱟᱨ ᱟᱢ ᱫᱚ ᱩᱱᱤᱭᱟᱜ ᱤᱰᱤᱢ ᱥᱩᱜᱟᱠ᱾ 12 ᱦᱟᱹᱴᱤᱧ ᱨᱮᱭᱟᱜ 2 ᱠᱷᱚᱱ 3 ᱠᱟᱹᱞᱤ ᱨᱮ ᱚᱸᱰᱮ ᱟᱵᱚ ᱵᱚᱱ ᱧᱟᱢ ᱮᱫᱟ ᱪᱮᱫ ᱞᱮᱠᱟ ᱤᱥᱥᱚᱨ ᱫᱚ ᱟᱵᱨᱟᱦᱟᱢ ᱮ ᱦᱚᱦᱚᱣᱟᱭ ᱠᱟᱱᱟ ᱟᱨᱮ ᱜᱚᱜ ᱟᱭ ᱠᱟᱱᱟ ᱟᱨᱮ ᱢᱮᱛᱟᱭ ᱠᱟᱱᱟ ᱡᱮ ᱫᱩ ᱪᱟᱞᱟᱜ ᱢᱮ ᱚᱱᱟ ᱫᱤᱥᱚᱢ ᱛᱮ, ᱚᱠᱟ ᱫᱤᱥᱚᱢ ᱫᱚ ᱤᱧᱤᱧ ᱩᱫᱩᱜ ᱟᱢᱟ ᱟᱨ ᱤᱧ ᱫᱚ ᱟᱢᱤᱧ ᱵᱷᱚᱨᱟᱢᱟ᱾ ᱱᱚᱣᱟ ᱠᱟᱱᱟ ᱢᱮᱱ ᱠᱟᱹᱞᱤ ᱫᱚ᱾ ᱟᱨ ᱫᱚᱥᱟᱨᱟᱜ ᱟᱵᱚ 22 ᱨᱮᱭᱟᱜ 8 ᱨᱮᱵᱚᱱ ᱧᱮᱞ ᱠᱮᱭᱟ ᱟᱨ 50 ᱨᱮᱭᱟᱜ 20 ᱨᱮ ᱟᱵᱚ ᱵᱚᱱ ᱧᱮᱞ ᱠᱮᱭᱟ᱾ ᱟᱨ ᱱᱚᱣᱟ ᱠᱚᱫᱚ ᱱᱚᱣᱟ ᱯᱩᱛᱷᱤ ᱨᱮᱭᱟᱜ, ᱱᱚᱣᱟ ᱡᱮᱱᱮᱥᱤᱥ ᱯᱩᱛᱷᱤ ᱨᱮᱭᱟᱜ ᱢᱮᱱ ᱠᱟᱹᱞᱤ ᱠᱟᱱᱟ, ᱡᱮ ᱠᱤ ᱵᱷᱟᱨᱥᱮᱥ ᱵᱚᱱ ᱢᱮᱱ ᱫᱟᱲᱮ ᱠᱮᱭᱟ᱾ ᱟᱨ ᱱᱚᱣᱟ ᱯᱩᱛᱷᱤ ᱨᱮᱜᱮ ᱟᱵᱚ ᱯᱨᱚᱵᱷᱩ ᱡᱤᱥᱩ ᱢᱟᱥᱤ ᱦᱚᱸᱵᱚᱱ ᱧᱮᱞ ᱫᱟᱲᱮᱭᱟᱭ ᱠᱟᱱᱟ ᱡᱮ ᱤᱥᱥᱚᱨ ᱨᱟᱜ ᱢᱤᱫᱴᱮᱱ ᱵᱚᱱᱫᱚᱵᱚᱥ ᱢᱟᱱᱣᱟ ᱠᱚ ᱪᱷᱟᱰᱟᱣ ᱠᱚ ᱞᱟᱹᱜᱤᱫ, ᱚᱠᱟ ᱫᱚ ᱱᱚᱣᱟ ᱡᱮᱱᱮᱥᱤᱥ 3:15 ᱨᱮᱜᱮ ᱟᱵᱚ ᱵᱚᱱ ᱧᱮᱞ ᱫᱟᱲᱮᱭᱟᱜ ᱠᱟᱱᱟ᱾ ᱟᱯᱮ ᱯᱟᱲᱦᱟᱣ ᱛᱟᱵᱚᱱ ᱯᱮ ᱱᱚᱣᱟ ᱠᱚ ᱠᱟᱹᱞᱤ᱾ ᱟᱨ ᱱᱚᱣᱟ ᱨᱮᱭᱟᱜ ᱢᱩᱠᱷᱭᱟᱹ ᱠᱟᱛᱷᱟ ᱥᱮ ᱢᱮᱱ ᱛᱷᱤᱢᱥ ᱟᱵᱚ ᱵᱚᱱ ᱢᱮᱱ ᱞᱮᱠᱷᱟᱡ, ᱧᱮᱞ ᱞᱮᱠᱷᱟᱡ ᱱᱚᱣᱟ ᱫᱚ ᱪᱮᱫ ᱮ ᱢᱮᱱᱫᱟ? ᱥᱤᱨᱡᱚᱱ ᱟᱨ ᱤᱥᱥᱚᱨᱟᱜ ᱨᱟᱡᱽ᱾ ᱪᱮᱫ ᱮ ᱩᱫᱩᱜ ᱟᱵᱚᱱ ᱠᱟᱱᱟ? ᱢᱮᱱ ᱛᱷᱤᱢ ᱡᱮ ᱤᱥᱥᱚᱨᱟᱜ ᱥᱤᱨᱡᱚᱱ ᱨᱮᱭᱟᱜ ᱟᱵᱚ ᱵᱚᱱ ᱧᱟᱢ ᱫᱟᱲᱮᱭᱟᱜ ᱠᱟᱱᱟ, ᱥᱤᱨᱡᱚᱱ ᱟᱨ ᱤᱥᱥᱚᱨᱟᱜ ᱨᱟᱡᱽ᱾ ᱤᱱᱟᱹ ᱠᱟᱛᱮ ᱠᱟᱹᱭ ᱟᱨ ᱚᱱᱟ ᱨᱮᱭᱟᱜ ᱡᱚ, ᱪᱮᱫ ᱞᱮᱠᱟ ᱟᱫᱟᱢ ᱟᱨ ᱦᱟᱣᱟ ᱩᱱᱠᱤᱱ ᱠᱤᱱ ᱠᱟᱹᱭ ᱠᱮᱫᱟ ᱟᱨ ᱚᱱᱟ ᱨᱮᱭᱟᱜ ᱡᱚ ᱟᱵᱚ ᱵᱚᱱ ᱧᱮᱞ ᱫᱟᱲᱮᱭᱟᱜ ᱠᱟᱱᱟ ᱡᱮ ᱠᱟᱹᱭ ᱨᱮᱭᱟᱜ ᱠᱩᱲᱟᱹᱭ ᱫᱚ ᱪᱮᱫ? ᱢᱚᱨᱚᱱ᱾ ᱢᱟᱱᱣᱟ ᱠᱚᱣᱟᱜ ᱧᱩᱨᱦᱟᱹᱜ ᱟᱵᱚ ᱵᱚᱱ ᱧᱟᱢ ᱫᱟᱲᱮᱭᱟᱜ ᱠᱟᱱᱟ᱾ ᱤᱱᱟᱹ ᱠᱟᱛᱮ ᱟᱹᱱ ᱟᱨ ᱤᱥᱥᱚᱨᱟᱜ ᱜᱚᱜ ᱟᱜ ᱠᱟᱛᱷᱟ᱾ ᱟᱨ ᱱᱚᱣᱟ ᱯᱩᱛᱷᱤ ᱨᱮᱜᱮ ᱟᱨᱦᱚᱸ ᱵᱚᱱ ᱧᱟᱢ ᱮᱫᱟ ᱢᱤᱫᱴᱮᱡ ᱟᱹᱱ ᱠᱚ ᱟᱨ ᱡᱮ ᱤᱥᱥᱚᱨᱟᱜ ᱜᱚᱜ ᱟᱜ ᱠᱟᱛᱷᱟ ᱠᱚ ᱟᱵᱚ ᱱᱚᱣᱟ ᱯᱩᱛᱷᱤ ᱨᱮᱵᱚᱱ ᱪᱤᱠᱟᱹ ᱫᱟᱲᱮᱭᱟᱜ ᱠᱟᱱᱟ ᱵᱚᱱ, ᱧᱮᱞ ᱫᱟᱲᱮᱭᱟᱜ ᱠᱟᱱᱟ ᱵᱚᱱ ᱡᱮ ᱱᱚᱣᱟ ᱠᱟᱱ ᱜᱮᱭᱟ ᱱᱚᱣᱟ ᱯᱩᱛᱷᱤ ᱨᱮᱭᱟᱜ ᱢᱩᱠᱷᱭᱟᱹ ᱠᱟᱛᱷᱟ ᱫᱚ᱾ ᱟᱨᱦᱚᱸ ᱵᱚᱱ ᱧᱮᱞ ᱠᱮᱭᱟ ᱡᱮ ᱵᱤᱪᱟᱹᱨ ᱟᱨ ᱫᱟᱭᱟ, ᱱᱚᱣᱟ ᱨᱮᱭᱟᱜ ᱢᱮᱱ, ᱱᱚᱣᱟ ᱯᱩᱛᱷᱤ ᱨᱮᱭᱟᱜ ᱢᱩᱠᱷᱭᱟᱹ ᱠᱟᱛᱷᱟ ᱫᱚ ᱠᱟᱱᱟ ᱵᱤᱪᱟᱹᱨ ᱟᱨ ᱫᱟᱭᱟ᱾ ᱟᱨ ᱤᱥᱥᱚᱨᱟᱜ ᱵᱟᱧᱪᱟᱣ ᱨᱮᱭᱟᱜ ᱠᱟᱹᱢᱤ, ᱱᱚᱣᱟ ᱦᱚᱸ ᱢᱤᱫᱴᱮᱱ ᱱᱚᱣᱟ ᱨᱮᱭᱟᱜ ᱢᱩᱠᱷᱭᱟᱹ ᱠᱟᱛᱷᱟ ᱠᱟᱱᱟ᱾ ᱟᱨ ᱱᱚᱣᱟ ᱯᱩᱛᱷᱤ ᱫᱚ, ᱟᱨ ᱱᱚᱣᱟ ᱡᱮᱱᱮᱥᱤᱥ ᱯᱩᱛᱷᱤ ᱫᱚ ᱟᱵᱚ ᱱᱚᱣᱟ ᱪᱮᱫ ᱟᱵᱚᱱ ᱠᱟᱱᱟ ᱡᱮ ᱤᱥᱥᱚᱨ ᱜᱮ ᱡᱚᱛᱚᱣᱟᱜ ᱡᱤᱱᱤᱥ ᱨᱮᱱ ᱢᱤᱫᱴᱮᱱ, ᱤᱥᱥᱚᱨ ᱜᱮ ᱡᱚᱛᱚᱣᱟᱜ ᱡᱤᱱᱤᱥ ᱫᱚᱭ ᱪᱤᱠᱟᱹᱭᱮᱫᱟᱭ, ᱠᱚᱱᱴᱨᱳᱞ ᱨᱮᱭ ᱫᱚᱦᱚᱭᱮᱫ ᱠᱟᱱᱟ᱾ ᱩᱱᱤ ᱜᱮ ᱥᱟᱱᱟᱢᱟᱜ ᱫᱚᱭ ᱥᱤᱨᱡᱟᱹᱣ ᱠᱟᱫᱟ, ᱥᱟᱱᱟᱢᱟᱜ ᱚᱠᱛᱮ ᱨᱮᱜᱮ᱾ ᱛᱚ ᱤᱥᱥᱚᱨ ᱵᱟᱵᱟ ᱨᱮ ᱯᱟᱹᱛᱭᱟᱹᱜ ᱢᱮ, ᱩᱱᱤ ᱨᱮ ᱴᱨᱟᱥᱴᱚᱜ ᱢᱮ, ᱥᱮ ᱟᱨ ᱩᱱᱤᱭᱟᱜ ᱜᱚᱭᱚᱱ ᱨᱮ ᱟᱢ ᱛᱟᱲᱟᱢ ᱢᱮ᱾ ᱟᱨ ᱦᱮᱸ, ᱟᱨ ᱱᱚᱣᱟ ᱪᱮᱱᱮᱞ ᱥᱟᱵᱥᱠᱨᱟᱭᱤᱵ ᱟᱨ ᱥᱮᱭᱟᱨ ᱟᱨ ᱞᱟᱭᱤᱠ, ᱠᱚᱢᱮᱱᱴ ᱠᱚ ᱟᱞᱚᱯᱮ ᱦᱤᱲᱤᱧ ᱛᱟᱵᱚᱱᱟ, ᱡᱮᱢᱚᱱ ᱛᱤᱱᱨᱮ ᱟᱨᱦᱚᱸ ᱱᱚᱣᱟ ᱵᱟᱭᱵᱮᱞ ᱥᱴᱟᱰᱤ ᱤᱧ ᱟᱯᱞᱳᱰ ᱛᱟᱵᱚᱱᱟ ᱟᱨ ᱯᱟᱹᱦᱤᱞ ᱨᱮ ᱡᱮᱢᱚᱱ ᱟᱢᱮᱢ ᱧᱟᱢ ᱟᱨ ᱱᱚᱣᱟ ᱵᱟᱭᱵᱮᱞ ᱨᱮᱭᱟᱜ ᱠᱟᱛᱷᱟᱢ ᱪᱮᱫ ᱫᱟᱲᱮᱭᱟᱜ᱾ God bless you all. ᱡᱚᱭ ᱢᱟᱥᱤ ᱠᱤ ᱡᱚᱛᱚ᱾